ᱥᱟᱱᱟᱢ ᱠᱚᱜᱮ ᱡᱚᱦᱟᱨ᱾ ᱛᱮᱦᱮᱧ ᱫᱚ ᱟᱵᱚᱣᱟᱜ ᱢᱟᱨᱮ ᱠᱟᱹᱦᱱᱤ ᱠᱟᱛᱷᱟᱧ ᱞᱟᱹᱭ ᱟᱵᱚᱱᱟ, ᱚᱱᱟ ᱫᱚ ᱦᱩᱭᱩᱜ ᱠᱟᱱᱟ ᱥᱟᱥᱟᱝ ᱵᱮᱰᱟ᱾ ᱥᱟᱥᱟᱝ ᱵᱮᱰᱟ ᱨᱮ ᱟᱵᱚᱨᱮᱱ ᱦᱟᱯᱲᱟᱢ ᱠᱚ ᱥᱮ ᱯᱤᱞᱪᱩ ᱦᱟᱲᱟᱢ ᱵᱩᱲᱦᱤ ᱛᱤᱠᱤᱱ ᱦᱚᱛᱮᱛᱮ ᱚᱠᱟ ᱞᱮᱠᱟ ᱡᱟᱹᱛᱤ ᱯᱟᱹᱨᱤᱥ ᱠᱚ ᱦᱟᱹᱴᱤᱧ ᱞᱮᱱᱟ ᱟᱨ ᱠᱚ ᱡᱟᱹᱛᱤ ᱛᱟᱞᱟ ᱞᱮᱱᱟ, ᱚᱱᱟᱜᱮ ᱱᱚᱰᱮᱧ ᱞᱟᱹᱭ ᱟᱵᱚᱱ ᱠᱟᱱᱟ᱾ ᱟᱵᱚᱣᱟᱜ ᱥᱮᱫᱟᱭ ᱢᱟᱨᱮ ᱠᱟᱛᱷᱟ ᱠᱟᱹᱦᱱᱤ ᱠᱚ ᱞᱮᱠᱟᱛᱮ ᱚᱱᱠᱟ ᱤᱢᱮᱡᱽ ᱠᱚᱫᱚ ᱵᱟᱝ ᱯᱚᱲᱛᱟ ᱫᱷᱟᱨᱟᱜᱼᱟ, ᱚᱱᱟ ᱠᱷᱟᱹᱛᱤᱨ ᱛᱮ ᱱᱚᱰᱮ ᱚᱱᱠᱟᱱᱟᱜ ᱯᱚᱲᱛᱟ ᱞᱮᱠᱟᱱ ᱤᱢᱮᱡᱽ ᱠᱚᱫᱚ ᱪᱮᱫ ᱦᱚᱸ ᱵᱟᱹᱧ ᱮᱢᱮᱜᱼᱟ᱾ ᱤᱧᱟᱹᱜ ᱡᱟᱦᱟᱸ ᱵᱷᱚᱭᱮᱥ ᱪᱟᱞᱟᱜ ᱠᱟᱱᱟ, ᱚᱱᱟᱜᱮ ᱟᱸᱡᱚᱢ ᱛᱟᱵᱚᱱ ᱯᱮ ᱟᱨ ᱚᱸᱰᱮ ᱠᱷᱚᱱ ᱜᱮ ᱟᱵᱚᱣᱟᱜ ᱥᱮᱫᱟᱭ ᱢᱟᱨᱮ ᱠᱟᱛᱷᱟ ᱠᱟᱹᱦᱱᱤ ᱪᱮᱫᱚᱜ ᱞᱟᱹᱜᱤᱫ ᱥᱮ ᱟᱸᱡᱚᱢ ᱞᱟᱹᱜᱤᱫ ᱨᱤᱠᱟᱹᱭ ᱛᱟᱵᱚᱱ ᱯᱮ᱾ ᱟᱨ ᱤᱧᱟᱹᱜ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ, ᱥᱮᱭᱟᱨ ᱟᱨ ᱥᱟᱵᱥᱠᱨᱟᱭᱤᱵ ᱠᱟᱜ ᱛᱟᱵᱚᱱ ᱯᱮ᱾ ᱫᱮᱞᱟ ᱮᱱᱠᱷᱟᱱ ᱛᱮᱦᱮᱧᱟᱜ ᱱᱚᱣᱟ ᱥᱮᱫᱟᱭ ᱢᱟᱨᱮ ᱠᱟᱛᱷᱟ ᱵᱚᱱ ᱟᱸᱡᱚᱢᱟ, ᱚᱱᱟ ᱫᱚ ᱦᱩᱭᱩᱜ ᱠᱟᱱᱟ ᱥᱟᱥᱟᱝ ᱵᱮᱰᱟ ᱠᱟᱛᱷᱟ᱾ ᱥᱟᱥᱟᱝ ᱵᱮᱰᱟ ᱨᱮ ᱟᱵᱚᱨᱮᱱ ᱦᱟᱯᱲᱟᱢ ᱠᱚ ᱚᱠᱟ ᱞᱮᱠᱟ ᱠᱚ ᱡᱟᱹᱛᱤ ᱛᱟᱞᱟ ᱞᱮᱱᱟ ᱟᱨ ᱡᱟᱹᱛᱤ ᱯᱟᱹᱨᱤᱥ ᱠᱚ ᱦᱟᱹᱴᱤᱧ ᱞᱮᱫ ᱛᱟᱦᱮᱱ᱾ ᱠᱷᱚᱡᱽ ᱠᱟᱢᱟᱱ ᱫᱤᱥᱚᱢ ᱨᱮ ᱥᱮᱸᱜᱮᱞ ᱫᱟᱜ ᱮ ᱡᱟᱹᱲᱤ ᱠᱮᱫ ᱛᱟᱭᱚᱢ, ᱯᱤᱞᱪᱩ ᱦᱟᱲᱟᱢ ᱟᱨ ᱯᱤᱞᱪᱩ ᱵᱩᱲᱦᱤ ᱥᱟᱶᱛᱮ ᱦᱟᱸᱥᱫᱟ ᱯᱟᱹᱨᱤᱥ ᱨᱤᱱ ᱢᱤᱫ ᱥᱚᱱᱚᱛ ᱡᱩᱨᱤ ᱠᱤᱱ ᱛᱟᱦᱮᱸ ᱞᱮᱱᱟ᱾ ᱛᱟᱭᱚᱢ ᱫᱚ ᱚᱱᱟ ᱢᱩᱞᱩᱠ ᱨᱮᱜᱮ ᱩᱱᱠᱤᱱ ᱥᱚᱱᱚᱛ ᱡᱩᱨᱤ ᱨᱤᱱ 12 ᱦᱚᱲ ᱠᱚᱲᱟ ᱜᱤᱫᱽᱨᱟᱹ ᱟᱨ 12 ᱠᱩᱲᱤ ᱜᱤᱫᱽᱨᱟᱹ ᱠᱚ ᱦᱩᱭᱮᱱᱟ᱾ ᱱᱩᱠᱩ ᱜᱤᱫᱽᱨᱟᱹ ᱠᱚᱠᱚ ᱦᱩᱭᱮᱱ ᱛᱟᱭᱚᱢ, ᱯᱤᱞᱪᱩ ᱦᱟᱲᱟᱢ ᱟᱨ ᱯᱤᱞᱪᱩ ᱵᱩᱲᱦᱤ ᱫᱚ ᱱᱩᱠᱩ ᱜᱤᱫᱽᱨᱟᱹ ᱠᱚ ᱤᱫᱤ ᱠᱟᱛᱮ ᱟᱨ ᱢᱤᱫ ᱢᱩᱞᱩᱠ ᱥᱮ ᱡᱟᱭᱜᱟ ᱠᱤᱱ ᱥᱮᱱ ᱮᱱᱟ᱾ ᱚᱱᱟ ᱡᱟᱭᱜᱟ ᱫᱚ ᱥᱟᱥᱟᱝ ᱵᱮᱰᱟ ᱢᱮᱱᱛᱮ ᱠᱚ ᱢᱮᱛᱟᱜᱼᱟ᱾ ᱚᱱᱟ ᱥᱟᱥᱟᱝ ᱵᱮᱰᱟ ᱨᱮᱜᱮ ᱯᱤᱞᱪᱩ ᱦᱟᱲᱟᱢ ᱟᱨ ᱯᱤᱞᱪᱩ ᱵᱩᱲᱦᱤ ᱫᱚ ᱩᱱᱠᱩ ᱜᱤᱫᱽᱨᱟᱹ ᱠᱚ ᱱᱟᱣᱟ ᱛᱮ ᱡᱟᱹᱛᱤ ᱯᱟᱹᱨᱤᱥ ᱦᱟᱹᱴᱤᱧ ᱟᱠᱚ ᱨᱮᱭᱟᱜ ᱠᱤᱱ ᱨᱤᱠᱟᱹ ᱠᱮᱜᱼᱟ᱾ ᱚᱱᱟ ᱴᱚᱴᱷᱟ ᱨᱮᱜᱮ ᱠᱩᱢᱵᱟᱹ ᱵᱮᱱᱟᱣ ᱠᱟᱛᱮ ᱢᱤᱫᱴᱟᱝ ᱠᱩᱢᱵᱟᱹ ᱨᱮᱫᱚ ᱯᱤᱞᱪᱩ ᱦᱟᱲᱟᱢ ᱠᱚᱲᱟ ᱜᱤᱫᱽᱨᱟᱹ ᱠᱚᱭ ᱫᱚᱦᱚ ᱠᱮᱫ ᱠᱚᱣᱟ ᱟᱨ ᱢᱤᱫᱴᱟᱝ ᱠᱩᱢᱵᱟᱹ ᱨᱮᱫᱚ ᱯᱤᱞᱪᱩ ᱵᱩᱲᱦᱤ ᱠᱩᱲᱤ ᱜᱤᱫᱽᱨᱟᱹ ᱠᱚᱭ ᱫᱚᱦᱚ ᱠᱮᱫ ᱠᱚᱣᱟ᱾ ᱟᱹᱠᱤᱱ ᱵᱟᱠᱷᱨᱟ ᱦᱚᱸ ᱢᱤᱫᱴᱟᱝ ᱠᱩᱢᱵᱟᱹ ᱠᱤᱱ ᱵᱮᱱᱟᱣ ᱠᱮᱜᱼᱟ ᱟᱨ ᱚᱸᱰᱮ ᱠᱤᱱ ᱛᱟᱦᱮᱸᱭᱮᱱᱟ᱾ ᱱᱩᱠᱩ ᱠᱚᱲᱟ ᱜᱤᱫᱽᱨᱟᱹ ᱠᱚᱫᱚ ᱤᱲᱤ, ᱜᱩᱸᱫᱽᱞᱤ, ᱡᱟᱱᱦᱮ, ᱮᱨᱵᱟ ᱱᱚᱣᱟ ᱠᱚᱠᱚ ᱪᱟᱥᱟ ᱟᱨ ᱵᱤᱨ ᱵᱩᱨᱩ ᱨᱮ ᱪᱮᱬᱮ ᱪᱤᱯᱨᱩ ᱠᱚᱠᱚ ᱥᱮᱸᱫᱽᱨᱟ ᱠᱚᱣᱟ᱾ ᱟᱨ ᱠᱩᱲᱤ ᱜᱤᱫᱽᱨᱟᱹ ᱠᱚᱫᱚ ᱪᱟᱥ ᱠᱚᱠᱚ ᱦᱚᱨᱦᱚᱭᱟ ᱟᱨ ᱴᱟᱹᱴᱤ ᱡᱷᱟᱨᱱᱟ ᱫᱟᱜ ᱠᱚ ᱞᱩ ᱟᱹᱜᱩᱭᱟ᱾ ᱩᱱᱠᱩ ᱱᱚᱝᱠᱟ ᱠᱚ ᱪᱟᱥ ᱟᱠᱟᱫ ᱠᱷᱟᱱ ᱚᱱᱟ ᱪᱟᱥ ᱠᱚ ᱡᱚᱢ ᱞᱟᱹᱜᱤᱫ ᱛᱮ ᱫᱤᱱ ᱜᱮ ᱥᱟᱹᱞ ᱥᱟᱨᱟᱢ ᱠᱚᱫᱚ ᱠᱚ ᱦᱤᱡᱩᱜᱼᱟ ᱟᱨ ᱚᱱᱟ ᱪᱟᱥ ᱠᱚᱠᱚ ᱡᱚᱢᱟ᱾ ᱮᱱᱠᱷᱟᱱ ᱚᱱᱟ ᱪᱟᱥ ᱠᱚ ᱵᱟᱧᱪᱟᱣ ᱞᱟᱹᱜᱤᱫ ᱛᱮ ᱱᱩᱠᱩ ᱠᱚᱲᱟ ᱠᱚᱫᱚ ᱥᱩᱞᱟᱹᱠ ᱞᱮᱠᱟᱱ ᱵᱷᱚᱥᱟ ᱵᱮᱱᱟᱣ ᱠᱟᱛᱮ ᱵᱟᱲᱜᱮ ᱫᱷᱟᱨᱮ ᱫᱷᱟᱨᱮ ᱛᱮᱠᱚ ᱵᱤᱫ ᱟᱹᱪᱩᱨ ᱠᱟᱜᱼᱟ᱾ ᱢᱤᱫ ᱫᱤᱱ ᱫᱚ ᱢᱤᱫᱴᱟᱝ ᱥᱟᱨᱟᱢ ᱮᱸᱜᱟ ᱚᱱᱟ ᱵᱤᱫ ᱟᱠᱟᱫ ᱥᱩᱞᱟᱹᱠ ᱫᱚᱱ ᱯᱟᱨᱚᱢ ᱠᱟᱛᱮ ᱤᱲᱤ ᱜᱩᱸᱫᱽᱞᱤ ᱠᱚ ᱡᱚᱢᱮ ᱵᱚᱞᱚᱭᱮᱱᱟ᱾ ᱦᱳᱲᱳ ᱠᱚ ᱡᱚᱦᱚᱜ ᱫᱚᱭ ᱡᱚᱢ ᱵᱤ ᱟᱠᱟᱱ ᱠᱷᱟᱹᱛᱤᱨ ᱟᱹᱰᱤ ᱪᱮᱛᱟᱱ ᱫᱚ ᱵᱟᱭ ᱫᱚᱱ ᱫᱟᱲᱮᱭᱟᱫᱼᱟ᱾ ᱮᱱᱠᱷᱟᱱ ᱜᱮ ᱚᱱᱟ ᱥᱩᱞᱟᱹᱠ ᱛᱮ ᱞᱟᱡ ᱨᱮᱭ ᱵᱩᱥᱟᱹᱭᱮᱱᱟ᱾ ᱟᱡ ᱥᱟᱶ ᱨᱮᱜᱮ ᱢᱤᱫᱴᱟᱝ ᱦᱚᱯᱚᱱ ᱦᱚᱸᱭ ᱛᱟᱦᱮᱸ ᱠᱟᱱ ᱛᱟᱭᱟ᱾ ᱩᱱᱤ ᱥᱟᱨᱟᱢ ᱮᱸᱜᱟ ᱫᱚ ᱵᱷᱩᱥᱟᱹ ᱟᱠᱟᱱ ᱛᱩᱞᱩᱡ ᱜᱮ ᱫᱟᱹᱲ ᱠᱮᱜᱼᱟ ᱥᱟᱞ ᱜᱟᱹᱰᱭᱟᱹ ᱛᱮ ᱫᱟᱜ ᱧᱩᱭ ᱞᱟᱹᱜᱤᱫ᱾ ᱚᱸᱰᱮ ᱦᱚᱸ ᱧᱮᱞ ᱠᱮᱜᱼᱟ ᱫᱚ ᱥᱟᱞ ᱜᱟᱹᱰᱭᱟᱹ ᱫᱚ ᱜᱚᱴᱟ ᱯᱟᱲᱟ ᱛᱮᱠᱚ ᱴᱟᱹᱴᱤ ᱮᱥᱮᱫ ᱟᱠᱟᱜᱼᱟ᱾ ᱚᱸᱰᱮ ᱠᱷᱚᱱᱮ ᱫᱟᱹᱲ ᱠᱮᱜᱼᱟ ᱢᱤᱫ ᱥᱟᱦᱟᱨ ᱫᱟᱨᱮ ᱵᱩᱴᱟᱹ ᱛᱮ᱾ ᱚᱸᱰᱮ ᱫᱚᱭ ᱥᱚᱢᱵᱚᱫ ᱵᱷᱤᱸᱫᱟᱹᱲᱮᱱᱟ ᱟᱨ ᱟᱡᱤᱡ ᱦᱚᱯᱚᱱ ᱫᱚ ᱥᱟᱞ ᱜᱟᱹᱰᱭᱟᱹ ᱨᱮᱭ ᱛᱟᱦᱮᱸ ᱫᱚᱦᱚᱭᱮᱱᱟ᱾ ᱩᱱᱤ ᱥᱟᱨᱟᱢ ᱦᱚᱯᱚᱱ ᱫᱚ ᱪᱟᱸᱫᱚ ᱵᱚᱸᱜᱟ ᱫᱟᱭᱟᱛᱮ ᱢᱟᱹᱱᱢᱤ ᱦᱚᱯᱚᱱᱮ ᱯᱟᱞᱴᱟᱣ ᱮᱱᱟ᱾ ᱮᱱᱠᱷᱟᱱ ᱢᱟᱹᱱᱢᱤ ᱨᱩᱯ ᱨᱮ ᱩᱱᱤ ᱦᱚᱯᱚᱱ ᱫᱚ ᱥᱟᱞ ᱜᱟᱹᱰᱭᱟᱹ ᱨᱮ ᱦᱟᱹᱠᱩ ᱠᱟᱴᱠᱚᱢ ᱠᱚᱭ ᱥᱟᱵ ᱡᱚᱝ ᱠᱟᱱᱟ᱾ ᱩᱱᱠᱩ ᱠᱚᱲᱟ ᱜᱤᱫᱽᱨᱟᱹ ᱫᱚ ᱟᱜ ᱥᱟᱨ ᱥᱟᱵ ᱠᱟᱛᱮ ᱩᱱᱤ ᱥᱟᱨᱟᱢ ᱮᱸᱜᱟ ᱥᱮᱸᱫᱽᱨᱟ ᱞᱟᱹᱜᱤᱫ ᱩᱱᱤ ᱯᱟᱹᱪᱷᱞᱟᱹ ᱨᱮᱠᱚ ᱫᱟᱹᱲ ᱟᱠᱟᱜᱼᱟ᱾ ᱜᱚᱴᱟ ᱠᱚ ᱯᱟᱱᱛᱮ ᱠᱮᱫᱮᱭᱟ, ᱵᱟᱠᱚ ᱧᱟᱢ ᱞᱮᱫᱮ ᱠᱷᱟᱱ ᱢᱤᱫ ᱥᱟᱦᱟᱨ ᱫᱟᱨᱮ ᱵᱩᱴᱟᱹ ᱨᱮᱭ ᱥᱚᱢᱵᱚᱫ ᱵᱷᱤᱸᱫᱟᱹᱲ ᱟᱠᱟᱱᱟ ᱢᱮᱱᱛᱮ ᱠᱚ ᱧᱮᱞ ᱧᱟᱢ ᱠᱮᱫᱮᱭᱟ᱾ ᱛᱟᱭᱚᱢ ᱫᱚ ᱩᱱᱠᱩ ᱠᱚᱲᱟ ᱜᱤᱫᱽᱨᱟᱹ ᱠᱚᱫᱚ ᱥᱟᱨᱟᱢ ᱥᱮ ᱢᱩᱨᱩᱢ ᱮᱸᱜᱟ ᱡᱤᱞ ᱜᱮᱜᱮᱫ ᱠᱚ ᱪᱷᱩᱴᱟᱹᱣ ᱮᱱᱟ᱾ ᱡᱤᱞ ᱜᱮᱫ ᱜᱮᱫ ᱛᱮ ᱫᱟᱜ ᱠᱚ ᱛᱮᱛᱟᱝ ᱠᱮᱫ ᱠᱚ ᱠᱷᱟᱱ ᱫᱚ ᱚᱱᱟ ᱥᱩᱨ ᱨᱮᱜᱮ ᱯᱤᱞᱪᱩ ᱦᱟᱲᱟᱢ ᱟᱨ ᱯᱤᱞᱪᱩ ᱵᱩᱲᱦᱤᱭᱟᱜ ᱠᱩᱸᱵᱟᱹ ᱛᱟᱦᱮᱸ ᱠᱟᱱᱟ᱾ ᱛᱟᱭᱚᱢ ᱫᱚ ᱚᱸᱰᱮ ᱵᱟᱵᱟᱨ ᱦᱚᱲ ᱛᱮ ᱫᱟᱜ ᱧᱩ ᱞᱟᱹᱜᱤᱫ ᱠᱚ ᱥᱮᱱ ᱮᱱᱟ᱾ ᱟᱫᱚ ᱩᱱᱠᱤᱱ ᱠᱚᱲᱟ ᱜᱤᱫᱽᱨᱟᱹ ᱠᱤᱱ ᱦᱚᱦᱚ ᱠᱮᱜᱼᱟ, "ᱪᱮᱞᱮ ᱦᱳ ᱜᱚᱲᱚᱢ ᱟᱭᱳ ᱟᱨ ᱜᱚᱲᱚᱢ ᱵᱟᱵᱟ, ᱚᱲᱟᱜ ᱨᱮᱫᱚ ᱢᱮᱱᱟᱜ ᱵᱤᱱᱟ ᱥᱮ ᱵᱟᱝᱟ?" ᱦᱚᱦᱚ ᱟᱸᱡᱚᱢ ᱠᱟᱛᱮ ᱯᱤᱞᱪᱩ ᱦᱟᱲᱟᱢ ᱵᱩᱰᱷᱤ ᱫᱚᱠᱤᱱ ᱢᱮᱱ ᱜᱚᱫ ᱠᱮᱜᱼᱟ, "ᱢᱮᱱᱟᱜ ᱞᱤᱧ ᱜᱮᱭᱟ ᱦᱳ᱾ ᱚᱠᱟ ᱛᱮᱵᱤᱱ ᱦᱮᱡ ᱟᱠᱟᱱᱟ? ᱢᱟ ᱞᱟᱹᱭ ᱵᱤᱱ᱾" ᱠᱷᱟᱱ ᱜᱮ ᱩᱱᱠᱤᱱ ᱠᱚᱲᱟ ᱜᱤᱫᱽᱨᱟᱹ ᱠᱤᱱ ᱢᱮᱱ ᱠᱮᱜᱼᱟ, "ᱥᱟᱦᱟᱨ ᱵᱩᱴᱟᱹ ᱨᱮ ᱢᱩᱨᱩᱢ ᱮᱸᱜᱟ ᱞᱮ ᱜᱮᱫᱮ ᱠᱟᱱᱟ, ᱫᱮᱞᱟ ᱟᱹᱵᱤᱱ ᱦᱚᱸ ᱚᱸᱰᱮ ᱥᱮᱱᱚᱜ ᱵᱤᱱ᱾" ᱟᱫᱚ ᱯᱤᱞᱪᱩ ᱦᱟᱲᱟᱢ ᱵᱩᱰᱷᱤ ᱛᱟᱭᱮ ᱢᱮᱛᱟᱭ ᱠᱟᱱᱟ, "ᱢᱟ ᱪᱮᱫ ᱠᱚ ᱡᱚᱢᱟᱜ ᱢᱮᱱᱟᱜᱼᱟ, ᱮᱢ ᱜᱚᱫ ᱟᱹᱠᱤᱱ ᱢᱮ᱾" ᱟᱫᱚ ᱩᱱᱠᱤᱱ ᱠᱚᱲᱟ ᱜᱤᱫᱽᱨᱟᱹ ᱠᱤᱱ ᱢᱮᱱ ᱠᱮᱜᱼᱟ, "ᱵᱟᱝᱟ, ᱟᱹᱞᱤᱧ ᱫᱚ ᱪᱮᱫ ᱦᱚᱸ ᱵᱟᱹᱞᱤᱧ ᱡᱚᱢᱟ, ᱟᱹᱞᱤᱧ ᱫᱚ ᱥᱩᱢᱩᱝ ᱫᱟᱜ ᱜᱮᱞᱤᱧ ᱧᱩᱭᱟ᱾" ᱟᱫᱚ ᱚᱱᱠᱟ ᱢᱮᱱ ᱠᱟᱛᱮ ᱩᱱᱠᱤᱱ ᱠᱚᱲᱟ ᱜᱤᱫᱽᱨᱟᱹ ᱫᱚ ᱫᱟᱜ ᱧᱩ ᱠᱟᱛᱮ ᱠᱤᱱ ᱨᱩᱣᱟᱹᱲ ᱮᱱᱟ᱾ ᱟᱫᱚ ᱯᱤᱞᱪᱩ ᱵᱩᱰᱷᱤ ᱫᱚᱭ ᱠᱩᱠᱞᱤ ᱠᱟᱱᱟ, "ᱦᱮᱸᱫᱟ ᱦᱟᱲᱟᱢ, ᱱᱩᱠᱤᱱ ᱫᱚ ᱚᱠᱚᱭ ᱠᱟᱱᱟ ᱠᱤᱱ?" ᱟᱫᱚ ᱩᱱ ᱡᱚᱦᱚᱜ ᱯᱤᱞᱪᱩ ᱦᱟᱲᱟᱢᱮ ᱢᱮᱱ ᱠᱮᱜᱼᱟ, "ᱩᱱᱤ ᱢᱟᱲᱟᱝ ᱨᱤᱱᱤᱡ ᱡᱟᱦᱟᱸᱭ ᱫᱚ ᱦᱟᱥᱟ ᱛᱮᱭ ᱞᱩᱴᱩ ᱯᱩᱸᱰᱩ ᱟᱠᱟᱱᱟ, ᱩᱱᱤ ᱫᱚᱭ ᱦᱟᱸᱥᱫᱟᱜ ᱠᱟᱱᱟ᱾ ᱟᱨ ᱛᱟᱭᱚᱢ ᱨᱤᱱᱤᱡ ᱡᱟᱦᱟᱸᱭ ᱫᱚ ᱢᱟᱨᱮ ᱞᱩᱵᱩᱜ ᱮ ᱜᱚᱪᱷᱟ ᱟᱠᱟᱣᱱᱟ, ᱩᱱᱤ ᱫᱚᱭ ᱢᱟᱹᱨᱰᱤ ᱠᱟᱱᱟ᱾" ᱤᱱᱟᱹ ᱛᱟᱭᱚᱢ ᱟᱨᱦᱚᱸ ᱵᱟᱨ ᱦᱚᱲ ᱫᱟᱜ ᱧᱩ ᱠᱤᱱ ᱦᱮᱡ ᱮᱱᱟ᱾ ᱩᱱᱠᱤᱱ ᱦᱚᱸ ᱚᱱᱠᱟ ᱜᱮ ᱜᱟᱞᱚᱪ ᱵᱟᱲᱟ ᱠᱟᱛᱮ ᱫᱟᱜ ᱠᱚᱠᱤᱱ ᱧᱩ ᱠᱮᱫ ᱛᱮᱠᱤᱱ ᱨᱩᱣᱟᱹᱲ ᱮᱱᱟ᱾ ᱟᱫᱚ ᱱᱤᱭᱟᱹ ᱫᱷᱟᱣ ᱦᱚᱸ ᱯᱤᱞᱪᱩ ᱵᱩᱰᱷᱤ ᱫᱚ ᱢᱟᱲᱟᱝ ᱞᱮᱠᱟ ᱜᱮᱭ ᱠᱩᱠᱞᱤ ᱠᱟᱱᱟ, "ᱦᱮᱸᱫᱟ ᱦᱟᱲᱟᱢ, ᱱᱩᱠᱤᱱ ᱫᱚ ᱟᱨᱦᱚᱸ ᱚᱠᱚᱭ ᱠᱟᱱᱟ ᱠᱤᱱ?" ᱟᱫᱚ ᱯᱤᱞᱪᱩ ᱦᱟᱲᱟᱢᱮ ᱢᱮᱱ ᱠᱮᱜᱼᱟ, "ᱢᱟᱲᱟᱝ ᱨᱤᱱᱤᱡ ᱡᱟᱦᱟᱸᱭ ᱫᱚ ᱥᱩᱡ ᱪᱮᱬᱮᱭ ᱜᱚᱡ ᱟᱠᱟᱣᱟᱱᱟ, ᱩᱱᱤ ᱫᱚᱭ ᱥᱚᱨᱮᱱ ᱠᱟᱱᱟ᱾ ᱟᱨ ᱛᱟᱭᱚᱢ ᱨᱤᱱᱤᱡ ᱡᱟᱦᱟᱸᱭ ᱫᱚ ᱞᱮᱯᱮᱡ ᱛᱤᱨᱤᱞᱮ ᱜᱚᱪᱷᱟ ᱟᱠᱟᱣᱟᱱᱟ, ᱩᱱᱤ ᱫᱚᱭ ᱦᱮᱢᱵᱨᱚᱢ ᱠᱟᱱᱟ᱾ ᱚᱱᱟ ᱛᱟᱭᱚᱢ ᱟᱨᱦᱚᱸ ᱵᱟᱨ ᱵᱚᱭᱦᱟ ᱠᱤᱱ ᱦᱮᱡ ᱮᱱᱟ᱾ ᱩᱱᱠᱤᱱ ᱦᱚᱸ ᱜᱟᱞᱢᱟᱨᱟᱣ ᱵᱟᱲᱟ ᱠᱟᱛᱮ ᱫᱟᱜ ᱠᱚᱠᱤᱱ ᱧᱩ ᱠᱮᱫ ᱛᱮᱠᱤᱱ ᱨᱩᱣᱟᱹᱲ ᱮᱱᱟ᱾ ᱱᱤᱛᱚᱜ ᱦᱚᱸ ᱯᱤᱞᱪᱩ ᱵᱩᱰᱷᱤ ᱫᱚ ᱢᱟᱲᱟᱝ ᱞᱮᱠᱟ ᱜᱮᱭ ᱠᱩᱠᱞᱤ ᱠᱟᱱᱟ, "ᱦᱮᱸᱫᱟ ᱦᱟᱲᱟᱢ, ᱱᱩᱠᱤᱱ ᱫᱚ ᱟᱨᱦᱚᱸ ᱚᱠᱚᱭ ᱛᱤᱠᱤᱱ?" ᱟᱫᱚ ᱯᱤᱞᱪᱩ ᱦᱟᱲᱟᱢᱮ ᱢᱮᱱ ᱠᱮᱜᱼᱟ, "ᱢᱟᱲᱟᱝ ᱨᱤᱱᱤᱡ ᱡᱟᱦᱟᱸᱭ ᱫᱚ ᱴᱷᱩᱴᱠᱩᱨ ᱥᱤᱢ ᱥᱟᱺᱰᱤᱭ ᱦᱚᱵᱚᱨ ᱟᱠᱟᱣᱟᱱᱟ, ᱩᱱᱤ ᱫᱚᱭ ᱴᱩᱰᱩ ᱠᱟᱱᱟ, ᱟᱨ ᱛᱟᱭᱚᱢ ᱨᱤᱱᱤᱡ ᱡᱟᱦᱟᱸᱭ ᱫᱚ ᱠᱤᱠᱤᱨ ᱪᱮᱬᱮᱭ ᱜᱚᱡ ᱟᱠᱟᱣᱟᱱᱟ, ᱩᱱᱤ ᱫᱚᱭ ᱠᱤᱥᱠᱩ ᱠᱟᱱᱟ᱾" ᱚᱱᱠᱟᱜᱮ ᱚᱱᱟ ᱛᱟᱭᱚᱢ ᱟᱨᱦᱚᱸ ᱵᱟᱨ ᱦᱚᱲ ᱠᱤᱱ ᱦᱮᱡ ᱮᱱᱟ᱾ ᱩᱱᱠᱤᱱ ᱦᱚᱸ ᱦᱮᱡ ᱠᱟᱛᱮ ᱜᱟᱞᱢᱟᱨᱟᱣ ᱵᱟᱲᱟ ᱠᱟᱛᱮ ᱫᱟᱜ ᱠᱚᱠᱤᱱ ᱧᱩ ᱤᱫᱤ ᱠᱮᱫ ᱛᱮᱠᱤᱱ ᱨᱩᱣᱟᱹᱲ ᱮᱱᱟ᱾ ᱢᱟᱲᱟᱝ ᱞᱮᱠᱟᱜᱮ ᱯᱤᱞᱪᱩ ᱵᱩᱰᱷᱤ ᱫᱚ ᱟᱨᱦᱚᱸᱭ ᱠᱩᱠᱞᱤ ᱠᱟᱱᱟ, "ᱦᱮᱸᱫᱟ ᱦᱟᱲᱟᱢ, ᱱᱩᱠᱤᱱ ᱫᱚ ᱟᱨᱦᱚᱸ ᱚᱠᱚᱭ ᱠᱟᱱᱟ ᱠᱤᱱ?" ᱟᱫᱚ ᱩᱱ ᱡᱚᱦᱚᱜ ᱯᱤᱞᱪᱩ ᱦᱟᱲᱟᱢᱮ ᱢᱮᱱ ᱠᱮᱜᱼᱟ, "ᱩᱱᱤ ᱢᱟᱲᱟᱝ ᱨᱤᱱᱤᱡ ᱡᱟᱦᱟᱸᱭ ᱫᱚ ᱵᱟᱥᱠᱮ ᱫᱟᱠᱟᱭ ᱯᱚᱴᱚᱢ ᱟᱠᱟᱣᱟᱱᱟ, ᱩᱱᱤ ᱫᱚᱭ ᱵᱟᱥᱠᱮ ᱠᱟᱱᱟ, ᱟᱨ ᱛᱟᱭᱚᱢ ᱨᱤᱱᱤᱡ ᱡᱟᱦᱟᱸᱭ ᱫᱚ ᱪᱟᱛᱚᱢᱮ ᱜᱚᱜ ᱟᱠᱟᱣᱟᱱᱟ, ᱩᱱᱤ ᱫᱚᱭ ᱵᱮᱥᱨᱟ ᱠᱟᱱᱟ᱾" ᱚᱱᱟ ᱛᱟᱭᱚᱢ ᱟᱨᱦᱚᱸ ᱵᱟᱨ ᱵᱚᱭᱦᱟ ᱠᱤᱱ ᱦᱮᱡ ᱮᱱᱟ᱾ ᱩᱱᱠᱤᱱ ᱦᱚᱸ ᱦᱮᱡ ᱠᱟᱛᱮ ᱫᱟᱜ ᱠᱚᱠᱤᱱ ᱧᱩ ᱤᱫᱤ ᱠᱮᱜᱼᱟ ᱟᱨ ᱜᱟᱞᱢᱟᱨᱟᱣ ᱵᱟᱲᱟ ᱠᱟᱛᱮ ᱠᱤᱱ ᱨᱩᱣᱟᱹᱲ ᱮᱱᱟ᱾ ᱱᱤᱛᱚᱜ ᱦᱚᱸ ᱯᱤᱞᱪᱩ ᱵᱩᱰᱷᱤ ᱫᱚᱭ ᱠᱩᱠᱞᱤ ᱠᱟᱱᱟ ᱟᱨ ᱯᱤᱞᱪᱩ ᱦᱟᱲᱟᱢᱮ ᱢᱮᱱ ᱠᱮᱜᱼᱟ, "ᱮ ᱵᱩᱰᱷᱤ, ᱢᱟᱲᱟᱝ ᱨᱤᱱᱤᱡ ᱡᱟᱦᱟᱸᱭ ᱪᱟᱪᱟᱨᱦᱟᱫ ᱛᱚᱨᱦᱚᱫ ᱮ ᱜᱚᱡ ᱟᱠᱟᱣᱟᱱᱟ, ᱩᱱᱤ ᱫᱚᱭ ᱪᱚᱬᱮ ᱠᱟᱱᱟ, ᱟᱨ ᱛᱟᱭᱚᱢ ᱨᱤᱱᱤᱡ ᱡᱟᱦᱟᱸᱭ ᱯᱟᱨᱣᱟ ᱯᱚᱛᱟᱢᱮ ᱜᱚᱡ ᱟᱠᱟᱣᱟᱱᱟ, ᱩᱱᱤ ᱫᱚᱭ ᱯᱟᱹᱣᱨᱤᱭᱟᱹ ᱠᱟᱱᱟ᱾" ᱚᱱᱟ ᱛᱟᱭᱚᱢ ᱟᱨᱦᱚᱸ ᱵᱟᱨ ᱦᱚᱲ ᱠᱤᱱ ᱦᱮᱡ ᱮᱱᱟ᱾ ᱩᱱᱠᱤᱱ ᱦᱚᱸ ᱦᱮᱡ ᱠᱟᱛᱮ ᱫᱟᱜ ᱠᱚᱠᱤᱱ ᱧᱩ ᱠᱮᱜᱼᱟ ᱟᱨ ᱜᱟᱞᱢᱟᱨᱟᱣ ᱠᱟᱛᱮ ᱠᱤᱱ ᱨᱩᱣᱟᱹᱲ ᱥᱮᱱ ᱮᱱᱟ᱾ ᱟᱫᱚ ᱱᱤᱛᱚᱜ ᱦᱚᱸ ᱯᱤᱞᱪᱩ ᱵᱩᱰᱷᱤ ᱫᱚ ᱟᱨᱦᱚᱸᱭ ᱠᱩᱠᱞᱤ ᱠᱟᱱᱟ, "ᱦᱮᱸᱫᱟ ᱦᱟᱲᱟᱢ, ᱱᱩᱠᱤᱱ ᱫᱚ ᱟᱨᱦᱚᱸ ᱚᱠᱚᱭ ᱛᱤᱠᱤᱱ?" ᱟᱫᱚ ᱩᱱ ᱡᱚᱦᱚᱜ ᱯᱤᱞᱪᱩ ᱦᱟᱲᱟᱢᱮ ᱢᱮᱱ ᱠᱮᱜᱼᱟ, "ᱢᱟᱲᱟᱝ ᱨᱤᱱᱤᱡ ᱡᱟᱦᱟᱸᱭ ᱫᱚ ᱜᱩᱸᱰᱨᱤ ᱪᱮᱬᱮ ᱜᱚᱡ ᱟᱠᱟᱣᱟᱱᱟ, ᱩᱱᱤ ᱫᱚᱭ ᱜᱮᱸᱰᱣᱟᱨ ᱠᱟᱱᱟ, ᱟᱨ ᱛᱟᱭᱚᱢ ᱨᱤᱱᱤᱡ ᱡᱟᱦᱟᱸᱭ ᱫᱚ ᱰᱟᱹᱰᱩ ᱪᱟᱭᱞᱚᱢ ᱦᱟᱹᱬᱩᱭ ᱜᱚᱡ ᱟᱠᱟᱣᱟᱱᱟ, ᱩᱱᱤ ᱫᱚᱭ ᱰᱚᱲᱠᱟᱜ ᱠᱟᱱᱟ᱾" ᱱᱚᱝᱠᱟᱛᱮ ᱱᱩᱠᱩ 12 ᱦᱚᱲ ᱠᱚᱲᱟ ᱠᱚᱫᱚ 12 ᱜᱚᱴᱟᱝ ᱯᱟᱹᱨᱤᱥ ᱠᱤᱱ ᱦᱟᱹᱴᱤᱧᱟᱫ ᱠᱚᱣᱟ᱾ ᱦᱟᱸᱥᱫᱟ, ᱢᱟᱹᱨᱰᱤ, ᱠᱤᱥᱠᱩ, ᱥᱚᱨᱮᱱ, ᱦᱮᱢᱵᱨᱚᱢ, ᱴᱩᱰᱩ, ᱵᱟᱥᱠᱮ, ᱵᱮᱥᱨᱟ, ᱪᱚᱬᱮ, ᱯᱟᱹᱣᱨᱤᱭᱟᱹ, ᱜᱚᱸᱰᱣᱟᱨ ᱟᱨ ᱰᱚᱲᱠᱟᱜ᱾ ᱤᱱᱟᱹ ᱛᱟᱭᱚᱢ ᱯᱤᱞᱪᱩ ᱦᱟᱲᱟᱢ ᱟᱨ ᱯᱤᱞᱪᱩ ᱵᱩᱰᱷᱤ ᱫᱚ ᱚᱱᱟ ᱥᱟᱦᱟᱨ ᱫᱟᱨᱮ ᱵᱩᱴᱟᱹ ᱛᱮ ᱥᱮᱱ ᱠᱟᱛᱮ, ᱡᱟᱦᱟᱸ ᱨᱮ ᱩᱱᱠᱩ ᱡᱤᱞ ᱠᱚ ᱜᱮᱜᱮᱫ ᱠᱟᱱ ᱛᱟᱦᱮᱸᱫ, ᱚᱸᱰᱮ ᱠᱤᱱ ᱥᱮᱱ ᱮᱱᱟ᱾ ᱟᱨ ᱥᱮᱱ ᱡᱚᱦᱚᱜ ᱠᱤᱱ ᱧᱮᱞ ᱠᱮᱫᱮᱭᱟ ᱢᱤᱫᱴᱟᱝ ᱜᱤᱫᱽᱨᱟᱹ ᱫᱚ ᱚᱱᱟ ᱥᱟᱞ ᱜᱟᱹᱰᱭᱟᱹ ᱨᱮ ᱦᱟᱹᱠᱩ ᱠᱟᱴᱠᱚᱢ ᱠᱚᱭ ᱥᱟᱵ ᱡᱚᱝ ᱠᱟᱱᱟ ᱟᱨ ᱟᱨᱮ ᱨᱟᱜ ᱡᱚᱝ ᱠᱟᱱᱟ᱾ ᱩᱱᱤ ᱫᱚ ᱩᱱᱤ ᱢᱩᱨᱩᱢ ᱮᱸᱜᱟᱭᱤᱡ ᱦᱚᱯᱚᱱ ᱜᱮ᱾ ᱛᱟᱭᱚᱢ ᱫᱚ ᱪᱟᱸᱫᱚ ᱵᱚᱸᱜᱟ ᱦᱟᱜ ᱫᱟᱭᱟᱛᱮ ᱩᱱᱤ ᱫᱚ ᱢᱟᱹᱱᱢᱤ ᱨᱩᱯ ᱨᱮᱭ ᱯᱟᱞᱴᱟᱣ ᱟᱠᱟᱱᱟ᱾ ᱟᱫᱚ ᱯᱤᱞᱪᱩ ᱛᱤᱠᱤᱱ ᱩᱱᱤ ᱜᱤᱫᱽᱨᱟᱹ ᱠᱤᱱ ᱧᱮᱞ ᱠᱮᱫᱮ ᱠᱷᱟᱱ ᱠᱩᱞᱤᱭᱮ ᱠᱟᱱᱟ ᱠᱤᱱ, "ᱦᱮᱸᱫᱟ ᱦᱳ, ᱟᱢ ᱫᱚᱢ ᱚᱠᱚᱭ ᱠᱟᱱᱟ? ᱪᱮᱫᱟᱜ ᱱᱚᱰᱮ ᱫᱚ ᱱᱚᱝᱠᱟᱢ ᱨᱟᱜᱮᱜᱼᱟ?" ᱠᱷᱟᱱ ᱜᱮ ᱩᱱᱤ ᱜᱤᱫᱽᱨᱟᱹᱭ ᱢᱮᱱ ᱠᱮᱜᱼᱟ, "ᱤᱧ ᱨᱤᱱ ᱫᱚ ᱪᱤᱞᱤ ᱦᱚᱸ ᱵᱟᱹᱱᱩᱜ ᱠᱚᱣᱟ, ᱤᱧ ᱫᱚ ᱢᱩᱨᱩᱢ ᱮᱸᱜᱟᱭᱤᱡ ᱦᱚᱯᱚᱱ ᱠᱟᱹᱱᱟᱹᱧ ᱟᱨ ᱤᱧ ᱟᱭᱳ ᱦᱚᱸᱭ ᱜᱚᱡ ᱟᱠᱟᱱᱟ᱾" ᱟᱫᱚ ᱯᱤᱞᱪᱩ ᱦᱟᱲᱟᱢ ᱟᱨ ᱯᱤᱞᱪᱩ ᱵᱩᱰᱷᱤ ᱱᱚᱣᱟ ᱠᱟᱛᱷᱟ ᱠᱤᱱ ᱟᱸᱡᱚᱢ ᱠᱮᱫ ᱠᱷᱟᱱ, ᱟᱫᱚ ᱩᱱᱤ ᱫᱚ ᱢᱩᱨᱩᱢ ᱮᱸᱜᱟᱭᱤᱡ ᱦᱚᱯᱚᱱ ᱠᱟᱱ ᱠᱷᱟᱹᱛᱤᱨ ᱛᱮ ᱢᱩᱨᱢᱩ ᱯᱟᱹᱨᱤᱥ ᱠᱤᱱ ᱪᱟᱞ ᱟᱫᱮᱭᱟ᱾ ᱤᱱᱟᱹ ᱛᱟᱭᱚᱢ ᱢᱩᱨᱩᱢ ᱮᱸᱜᱟ ᱦᱟᱜ ᱡᱤᱞ ᱜᱮᱫ ᱠᱟᱛᱮ ᱠᱚ ᱛᱤᱠᱤ ᱠᱮᱜᱼᱟ᱾ ᱛᱤᱠᱤ ᱠᱟᱛᱮ ᱥᱟᱱᱟᱢ ᱦᱚᱲ ᱠᱚ ᱦᱟᱹᱴᱤᱧ ᱠᱮᱫ ᱛᱮ ᱟᱫᱚ ᱠᱚ ᱡᱚᱢ ᱢᱤᱫ ᱠᱮᱜᱼᱟ᱾ ᱩᱱᱠᱩ ᱠᱚᱲᱟ ᱠᱚ ᱛᱤᱱ ᱡᱚᱦᱚᱜ ᱢᱩᱨᱩᱢ ᱮᱸᱜᱟ ᱦᱟᱜ ᱡᱤᱞ ᱠᱚ ᱡᱚᱢᱮᱫ ᱛᱟᱦᱮᱸᱫ, ᱩᱱ ᱡᱚᱦᱚᱜ ᱱᱩᱭ ᱢᱩᱨᱢᱩ ᱠᱚᱲᱟ ᱫᱚ ᱦᱟᱹᱠᱩᱭ ᱡᱚᱢᱮᱫ ᱠᱚ ᱛᱟᱦᱮᱸᱫ᱾ ᱟᱨ ᱩᱱᱠᱩ ᱛᱤᱱ ᱡᱚᱦᱚᱜ ᱠᱚᱲᱟ ᱠᱚ ᱩᱱᱤ ᱢᱩᱨᱩᱢ ᱮᱸᱜᱟ ᱦᱟᱜ ᱡᱟᱝ ᱠᱚ ᱛᱚᱜᱚᱡᱮᱫ ᱛᱟᱦᱮᱸᱫ, ᱩᱱ ᱡᱚᱦᱚᱜ ᱱᱩᱭ ᱢᱩᱨᱢᱩ ᱠᱚᱲᱟ ᱫᱚ ᱠᱟᱴᱠᱚᱢᱮ ᱛᱚᱜᱚᱡᱮᱫ ᱠᱚ ᱛᱟᱦᱮᱸᱫ᱾ ᱩᱱᱤ ᱫᱚ ᱩᱱᱤ ᱢᱩᱨᱩᱢ ᱮᱸᱜᱟ ᱦᱟᱜ ᱡᱤᱞ ᱫᱚ ᱵᱟᱭ ᱡᱚᱢ ᱞᱮᱜᱼᱟ, ᱪᱮᱫᱟᱜ ᱥᱮ ᱩᱱᱤ ᱫᱚ ᱟᱡ ᱟᱭᱳᱭ ᱛᱟᱦᱮᱸ ᱠᱟᱱᱟ᱾ ᱛᱟᱭᱚᱢ ᱫᱚ ᱡᱤᱞ ᱠᱚᱠᱚ ᱡᱚᱢ ᱦᱩᱭ ᱠᱮᱫ ᱛᱟᱭᱚᱢ ᱯᱤᱞᱪᱩ ᱦᱟᱲᱟᱢ ᱟᱨ ᱯᱤᱞᱪᱩ ᱵᱩᱰᱷᱤ ᱫᱚ ᱥᱟᱱᱟᱢ ᱜᱤᱫᱽᱨᱟᱹ ᱠᱚ ᱢᱤᱫ ᱴᱷᱮᱱ ᱠᱤᱱ ᱦᱚᱦᱚᱣᱟᱫ ᱠᱚᱣᱟ᱾ ᱦᱚᱦᱚ ᱡᱟᱣᱨᱟ ᱠᱟᱛᱮ ᱯᱟᱹᱨᱤᱥ ᱦᱟᱹᱴᱤᱧ ᱠᱟᱛᱷᱟ ᱠᱤᱱ ᱞᱟᱹᱭᱟᱫ ᱠᱚᱣᱟ᱾ ᱟᱫᱚ ᱠᱤᱱ ᱢᱮᱛᱟ ᱟᱠᱚ ᱠᱟᱱᱟ, "ᱟᱯᱮ ᱫᱚ ᱱᱚᱝᱠᱟ ᱯᱟᱹᱨᱤᱥ ᱞᱤᱧ ᱦᱟᱹᱴᱤᱧᱟᱫ ᱯᱮᱭᱟ᱾ ᱢᱟᱨᱟᱝ ᱩᱛᱟᱹᱨᱤᱡ ᱫᱚ ᱦᱟᱸᱥᱫᱟ, ᱫᱚᱥᱟᱨᱤᱡ ᱫᱚ ᱢᱟᱹᱨᱰᱤ, ᱤᱱᱟᱹ ᱛᱟᱭᱚᱢ ᱫᱚ ᱥᱚᱨᱮᱱ, ᱦᱮᱢᱵᱨᱚᱢ, ᱴᱩᱰᱩ, ᱠᱤᱥᱠᱩ, ᱵᱟᱥᱠᱮ, ᱵᱮᱥᱨᱟ, ᱪᱚᱬᱮ, ᱯᱟᱹᱣᱨᱤᱭᱟᱹ, ᱜᱚᱸᱰᱣᱟᱨ ᱟᱨ ᱰᱚᱸᱰᱠᱟ᱾ ᱱᱚᱝᱠᱟᱛᱮ ᱡᱚᱛᱚ ᱛᱮ 12 ᱜᱚᱴᱟᱝ ᱯᱟᱹᱨᱤᱥ ᱞᱤᱧ ᱦᱟᱹᱴᱤᱧᱟᱫ ᱯᱮᱭᱟ, ᱡᱚᱛᱚ ᱦᱚᱲ ᱢᱤᱢᱤᱫᱴᱟᱝ ᱵᱷᱮᱜᱟᱨ ᱵᱷᱮᱜᱟᱨ᱾" ᱛᱮᱦᱮᱧ ᱱᱚᱰᱮ ᱡᱟᱦᱟᱸ ᱠᱟᱹᱦᱱᱤᱧ ᱞᱟᱹᱭ ᱠᱮᱜᱼᱟ, ᱱᱚᱣᱟ ᱠᱟᱹᱦᱱᱤ ᱞᱮᱠᱟ ᱛᱮᱫᱚ ᱱᱚᱰᱮ ᱫᱚ 12 ᱜᱚᱴᱟᱝ ᱯᱟᱹᱨᱤᱥ ᱠᱤᱱ ᱦᱟᱹᱴᱤᱧᱟᱫ ᱠᱚᱣᱟ᱾ ᱟᱨ ᱱᱚᱰᱮ ᱫᱚ ᱱᱟᱦᱟᱜ ᱚᱱᱟ ᱢᱩᱨᱢᱩ ᱫᱚ ᱵᱟᱹᱱᱩᱜ ᱟᱱᱟ ᱱᱩᱠᱩ ᱯᱤᱞᱪᱩ ᱨᱤᱱ ᱜᱟᱬᱟ ᱠᱚᱴᱷᱮᱱ ᱫᱚ᱾ ᱟᱨ ᱢᱩᱨᱢᱩ ᱯᱟᱹᱨᱤᱥ ᱫᱚ ᱩᱱᱤ ᱡᱟᱦᱟᱸᱭ ᱱᱟᱦᱟᱜ ᱢᱩᱨᱩᱢ ᱮᱸᱜᱟᱭᱤᱡ ᱦᱚᱯᱚᱱᱮ ᱛᱟᱦᱮᱸ ᱠᱟᱱᱟ, ᱢᱩᱨᱩᱢ ᱮᱸᱜᱟᱭᱤᱡ ᱦᱚᱯᱚᱱ ᱠᱟᱱ ᱠᱷᱟᱹᱛᱤᱨ ᱛᱮ ᱩᱱᱤ ᱫᱚ ᱢᱩᱨᱢᱩ ᱢᱮᱱᱛᱮ ᱧᱩᱛᱩᱢ ᱟᱠᱟᱱᱟ᱾ ᱦᱤᱛᱟᱹᱞ ᱨᱮᱵᱚᱱ ᱧᱮᱞ ᱠᱷᱟᱱ ᱫᱚ ᱦᱤᱛᱟᱹᱞ ᱨᱮᱫᱚ ᱫᱚᱥᱟᱨ ᱦᱚᱯᱚᱱ ᱜᱮ ᱢᱩᱨᱢᱩ ᱯᱟᱹᱨᱤᱥ ᱫᱚᱠᱤᱱ ᱦᱟᱹᱴᱤᱧ ᱟᱠᱟᱣᱟᱫᱮᱭᱟ᱾ ᱚᱱᱟ ᱥᱟᱶᱛᱮ ᱱᱚᱰᱮ ᱟᱨ ᱢᱤᱫᱴᱟᱝ ᱧᱮᱞᱚᱜ ᱠᱟᱱᱟ, ᱱᱚᱰᱮ ᱚᱱᱟ ᱪᱚᱯᱮᱭᱟᱨ ᱯᱟᱹᱨᱤᱥ, ᱡᱟᱦᱟᱸ ᱫᱚ ᱱᱟᱦᱟᱜ ᱥᱟᱱᱛᱟᱲ ᱠᱚᱣᱟᱜ ᱯᱟᱹᱨᱤᱥ ᱢᱮᱱᱛᱮ ᱜᱮᱵᱚᱱ ᱢᱮᱛᱟᱜ ᱠᱟᱱᱟ, ᱚᱱᱟ ᱪᱚᱯᱮᱭᱟᱨ ᱦᱚᱸ ᱱᱚᱰᱮ ᱫᱚ ᱵᱟᱝ ᱧᱮᱞᱚᱜ ᱠᱟᱱᱟ᱾ ᱟᱨ ᱪᱚᱯᱮᱭᱟᱨ ᱯᱟᱹᱨᱤᱥ ᱫᱚ ᱦᱤᱛᱟᱹᱞ ᱨᱮᱦᱚᱸ ᱵᱟᱹᱱᱩᱜ ᱟᱱᱟ᱾ ᱱᱚᱜᱼᱚ ᱱᱚᱝᱠᱟ ᱛᱮᱦᱮᱧ ᱱᱚᱣᱟ ᱥᱟᱥᱟᱝ ᱵᱮᱰᱟ ᱨᱮᱱᱟᱜ ᱡᱟᱹᱛᱤ ᱛᱟᱞᱟ ᱥᱮ ᱯᱟᱹᱨᱤᱥ ᱦᱟᱹᱴᱤᱧ ᱠᱟᱛᱷᱟ ᱵᱚᱱ ᱟᱸᱡᱚᱢ ᱠᱮᱜᱼᱟ᱾ ᱱᱚᱰᱮ ᱫᱚ ᱱᱚᱣᱟ ᱠᱟᱹᱦᱱᱤ ᱫᱚ ᱥᱟᱹᱨᱤ ᱠᱟᱛᱷᱟ ᱞᱮᱠᱟ ᱛᱮᱫᱚ ᱵᱟᱹᱧ ᱞᱟᱹᱭᱮᱜᱼᱟ, ᱱᱚᱣᱟ ᱫᱚ ᱢᱤᱫᱴᱟᱝ ᱥᱩᱢᱩᱝ ᱠᱟᱹᱦᱱᱤ ᱞᱮᱠᱟᱛᱤᱧ ᱞᱟᱹᱭᱮᱜᱼᱟ᱾ ᱱᱚᱣᱟ ᱥᱟᱹᱨᱤ ᱟᱨ ᱵᱟᱝ ᱥᱟᱹᱨᱤ ᱠᱟᱛᱷᱟ ᱫᱚ ᱱᱟᱦᱟᱜ ᱵᱟᱹᱧ ᱞᱟᱹᱭᱮᱜᱼᱟ᱾ ᱛᱚᱵᱮ ᱱᱚᱣᱟ ᱠᱚᱨᱮᱱᱟᱜ ᱡᱩᱫᱤ ᱥᱟᱹᱨᱤ ᱠᱟᱛᱷᱟ ᱞᱮᱠᱟᱛᱮ ᱟᱯᱮ ᱵᱟᱲᱟᱭ ᱥᱟᱱᱟ ᱯᱮ ᱛᱟᱵᱚᱱᱟ, ᱚᱱᱟ ᱫᱚ ᱦᱤᱛᱟᱹᱞ ᱨᱮ ᱡᱟᱦᱟᱸ ᱞᱮᱠᱟ ᱚᱞ ᱟᱠᱟᱱᱟ, ᱚᱱᱟᱜᱮ ᱥᱟᱹᱨᱤ ᱢᱮᱱᱛᱮ ᱫᱚᱵᱚᱱ ᱢᱟᱱᱟᱣ ᱵᱟᱛᱟᱣ ᱫᱟᱲᱮᱭᱟᱜᱼᱟ ᱯᱟᱹᱨᱤᱥ ᱦᱟᱹᱴᱤᱧ ᱠᱟᱛᱷᱟ ᱠᱚᱫᱚ᱾ ᱢᱟ ᱮᱱᱠᱷᱟᱱ ᱛᱮᱦᱮᱧ ᱫᱚ ᱱᱤᱱᱟᱹᱜ ᱜᱤᱧ ᱞᱟᱹᱭ ᱟᱵᱚᱱᱟ᱾ ᱡᱟᱦᱟᱸᱭ ᱠᱚᱯᱮ ᱟᱸᱡᱚᱢ ᱠᱮᱫ ᱛᱟᱵᱚᱱᱟ ᱟᱨ ᱯᱮ ᱧᱮᱞ ᱠᱮᱫ ᱛᱟᱵᱚᱱᱟ, ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱤᱧ ᱯᱟᱦᱴᱟ ᱠᱷᱚᱱ ᱡᱚᱦᱟᱨ᱾